ᱯᱷᱟᱭᱱᱟᱞᱤ ᱱᱤᱛᱚᱜ ᱱᱚᱣᱟ ᱥᱩᱨ ᱨᱮᱧ ᱥᱮᱴᱮᱨ ᱮᱱᱟ, ᱱᱤᱭᱟᱹ ᱞᱟᱭᱤᱴ ᱦᱟᱣᱩᱥ ᱥᱩᱨ ᱨᱮ᱾ ᱟᱨ ᱥᱟᱢᱟᱝ ᱨᱮᱵᱚᱱ ᱧᱮᱞᱮᱫ ᱠᱟᱱ ᱱᱤᱭᱟᱹ ᱫᱚ ᱞᱟᱭᱤᱴ ᱦᱟᱣᱩᱥ, ᱪᱟᱸᱫᱚᱭ ᱦᱟᱹᱥᱩᱨᱚᱜ ᱞᱟᱹᱜᱤᱫ, ᱧᱮᱞ ᱫᱟᱲᱮᱭᱟᱭ ᱠᱟᱱᱟ ᱵᱚᱱ᱾ ᱡᱚᱦᱟᱨ ᱜᱮ ᱥᱟᱱᱟᱢ ᱠᱚ, ᱟᱨ ᱢᱤᱫᱴᱮᱱ ᱱᱟᱣᱟ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ ᱢᱮᱱᱟᱜᱼᱟ᱾ ᱟᱥᱟ ᱠᱟᱹᱱᱟᱹᱧ ᱡᱚᱛᱚ ᱦᱚᱲ ᱜᱮ ᱱᱟᱯᱟᱭ ᱜᱮ ᱢᱮᱱᱟᱜ ᱵᱚᱱᱟ᱾ ᱛᱚ ᱛᱮᱦᱮᱧ ᱟᱹᱭᱩᱵ ᱵᱮᱞᱟ ᱦᱩᱭ ᱠᱟᱱᱟ, ᱟᱨᱦᱚᱸ ᱛᱮᱦᱮᱧ ᱦᱮᱡ ᱠᱟᱱᱟ, ᱛᱮᱦᱮᱧ ᱫᱚ ᱞᱟᱭᱤᱴ ᱦᱟᱣᱩᱥ ᱵᱤᱪ ᱤᱧ ᱦᱮᱡ ᱠᱟᱱᱟ᱾ ᱟᱨ ᱥᱟᱢᱟᱝ ᱨᱮ ᱦᱚᱸᱜᱼᱚ ᱱᱚᱝᱠᱟ ᱱᱟᱡᱟᱨᱟ ᱧᱮᱞᱚᱜ ᱠᱟᱱᱟ᱾ ᱦᱟᱱᱟ ᱵᱤᱪ ᱠᱷᱚᱱ ᱱᱚᱣᱟ ᱵᱤᱪ ᱫᱚ ᱵᱷᱤᱲ ᱧᱚᱜ ᱜᱮᱭᱟ᱾ ᱴᱷᱤᱠ ᱜᱮᱭᱟ, ᱟᱵᱚ ᱛᱮᱦᱮᱧᱟᱜ ᱟᱹᱭᱩᱵ ᱵᱮᱞᱟ ᱚᱠᱛᱮ ᱨᱮ ᱱᱚᱰᱮ ᱵᱚᱱ ᱫᱟᱬᱟᱭᱟ᱾ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱵᱚᱱ ᱮᱛᱚᱦᱚᱵ ᱠᱟᱜ ᱨᱮᱜᱮ᱾ ᱧᱮᱞ ᱫᱟᱲᱮ ᱠᱚ ᱠᱟᱱᱟ ᱵᱚᱱ, ᱱᱤᱭᱟᱹ ᱠᱚᱨᱮ ᱟᱹᱰᱤ ᱢᱚᱡᱽ ᱜᱤᱫᱽᱨᱟᱹ ᱜᱟᱛᱮ ᱠᱚ ᱫᱚᱠᱟᱱ ᱵᱟᱲᱟ ᱠᱟᱫᱟ᱾ ᱱᱤᱭᱟᱹ ᱫᱚ ᱞᱟᱭᱤᱴ ᱠᱟᱱᱟ ᱡᱟᱹᱱᱤᱡ᱾ ᱟᱨ ᱵᱚᱱ ᱧᱮᱞ ᱫᱟᱲᱮ ᱠᱚ ᱱᱚᱰᱮ ᱦᱚᱸ ᱜᱟᱛᱮᱜ ᱠᱟᱱᱟ ᱠᱚ᱾ ᱟᱨ ᱧᱮᱞᱚᱜ ᱠᱟᱱᱟ ᱥᱟᱢᱟᱝ ᱱᱟᱠᱷᱟ ᱨᱮ ᱡᱟᱦᱟᱡᱽ ᱧᱮᱞᱚᱜ ᱠᱟᱱᱟ᱾ ᱟᱨ ᱦᱚᱲ ᱧᱮᱞ ᱫᱟᱲᱮ ᱠᱚ ᱠᱟᱱᱟ ᱵᱚᱱ ᱛᱤᱱᱟᱹᱜ ᱵᱷᱤᱲ᱾ ᱛᱮᱦᱮᱧ ᱫᱚ ᱥᱩᱠᱟᱹᱞ ᱠᱟᱱᱟ ᱟᱨ ᱜᱩᱰ ᱯᱷᱨᱟᱭᱰᱮ ᱦᱚᱸ ᱠᱟᱱᱟ, ᱚᱱᱟᱛᱮ ᱪᱷᱩᱴᱤ ᱜᱮᱭᱟ ᱡᱚᱛᱚ ᱦᱚᱲ, ᱚᱱᱟᱛᱮ ᱡᱟᱹᱱᱤᱡ ᱵᱷᱤᱲ ᱜᱮᱭᱟ ᱛᱮᱦᱮᱧ ᱫᱚ᱾ ᱟᱨ ᱥᱟᱢᱟᱝ ᱨᱮ ᱦᱚᱲ ᱵᱚᱱ ᱧᱮᱞ ᱫᱟᱲᱮ ᱠᱚ ᱠᱟᱱᱟ ᱛᱤᱱᱟᱹᱜ ᱰᱷᱮᱨ ᱠᱚ ᱰᱟᱹᱵᱽᱨᱟᱹᱜ ᱠᱟᱱᱟ᱾ ᱚᱱᱠᱟ ᱵᱩᱡᱷᱟᱹᱜ ᱠᱟᱱᱟ ᱜᱳᱣᱟ ᱵᱤᱪ ᱨᱮ ᱢᱤᱱᱟᱹᱧ ᱞᱮᱠᱟ᱾ ᱟᱨ ᱤᱝᱨᱮᱡᱽ ᱠᱚᱦᱚᱸ ᱢᱮᱱᱟᱜ ᱠᱚᱣᱟ ᱱᱤᱭᱟᱹ ᱠᱚᱨᱮ, ᱢᱚᱡᱽ ᱜᱮ ᱥᱮᱞᱯᱷᱤ ᱵᱟᱲᱟᱜ ᱠᱟᱱᱟ ᱠᱚ, ᱯᱷᱳᱴᱳᱜ ᱠᱟᱱᱟ ᱠᱚ᱾ ᱟᱨ ᱤᱧ ᱦᱚᱸ ᱱᱚᱝᱠᱟᱧ ᱫᱟᱬᱟ ᱵᱟᱲᱟᱭ ᱠᱟᱱᱟ᱾ ᱱᱤᱭᱟᱹ ᱠᱚᱨᱮ ᱵᱚᱱ ᱧᱮᱞ ᱫᱟᱲᱮ ᱠᱚ ᱠᱟᱱᱟ ᱪᱮᱫ ᱞᱮᱠᱟ ᱦᱚᱲ ᱠᱚ ᱰᱟᱹᱵᱽᱨᱟᱹᱜ ᱠᱟᱱᱟ, ᱡᱚᱵᱮ ᱠᱟᱱᱟ ᱠᱚ ᱠᱟᱰᱟ ᱞᱮᱠᱟ᱾ ᱟᱨ ᱟᱫᱚᱢ ᱠᱚᱠᱚ ᱫᱟᱹᱲ ᱵᱟᱲᱟᱭᱮᱫᱟ᱾ ᱱᱤᱭᱟᱹᱴᱟᱜ ᱵᱤᱪ ᱧᱮᱞ ᱠᱟᱛᱮ ᱱᱤᱛᱚᱜ ᱫᱚ ᱟᱨᱦᱚᱸ ᱞᱟᱭᱤᱴ ᱦᱟᱣᱩᱥ ᱵᱤᱪ ᱤᱧ ᱧᱮᱞᱟ᱾ ᱱᱚᱣᱟ ᱫᱚ ᱠᱚᱞᱚᱢ ᱵᱤᱪ ᱨᱮᱭᱟᱜ ᱠᱟᱱ ᱜᱮᱭᱟ, ᱱᱤᱭᱟᱹ ᱫᱚ ᱦᱟᱣᱟ ᱵᱤᱪ᱾ ᱟᱨ ᱦᱟᱱᱟ ᱢᱤᱫᱴᱮᱡ ᱚᱲᱟᱜ ᱢᱮᱱᱟᱜᱼᱟ, ᱚᱱᱟ ᱠᱷᱚᱱ ᱦᱟᱱᱛᱮ ᱫᱚ ᱞᱟᱭᱤᱴ ᱦᱟᱣᱩᱥ ᱵᱤᱪ᱾ ᱟᱨ ᱱᱚᱜᱼᱚ ᱱᱚᱝᱠᱟᱧ ᱛᱟᱲᱟᱢ ᱤᱫᱤᱭᱮᱫᱟ ᱤᱧ᱾ ᱟᱨ ᱱᱤᱛ ᱤᱧ ᱢᱚᱦᱰᱟᱣ ᱠᱟᱱᱟ ᱞᱟᱭᱤᱴ ᱦᱟᱣᱩᱥ᱾ ᱦᱟᱱᱮ ᱧᱮᱞᱚᱜ ᱠᱟᱱ ᱚᱱᱟ ᱫᱚ ᱞᱟᱭᱤᱴ ᱦᱟᱣᱩᱥ᱾ ᱱᱤᱭᱟᱹ ᱫᱚ ᱦᱩᱭᱱᱟ ᱞᱟᱭᱤᱴ ᱦᱟᱣᱩᱥ ᱵᱤᱪ᱾ ᱱᱚᱣᱟᱴᱟᱜ ᱵᱤᱪ ᱠᱷᱚᱡ ᱫᱚ ᱱᱚᱣᱟᱴᱟᱜ ᱫᱚ ᱠᱚᱢ ᱧᱚᱜ ᱜᱮᱭᱟ, ᱱᱤᱭᱟᱹ ᱫᱚ ᱞᱟᱹᱴᱩ ᱜᱮᱭᱟ ᱛᱚ ᱮᱨᱤᱭᱟ, ᱚᱱᱟᱛᱮ ᱠᱚᱢ ᱢᱟᱪᱷᱟ ᱠᱚ ᱧᱮᱞᱚᱜ ᱠᱟᱱᱟ᱾ ᱟᱨ ᱤᱧ ᱦᱚᱸ ᱱᱚᱝᱠᱟᱧ ᱦᱤᱡᱩᱜ ᱠᱟᱱᱟ ᱟᱠᱮᱞᱟ ᱟᱠᱮᱞᱟ᱾ ᱟᱨ ᱱᱚᱸᱰᱮ ᱦᱚᱸ ᱧᱮᱞᱚᱜ ᱠᱟᱱᱟ ᱛᱤᱱᱟᱹᱜ ᱢᱚᱡᱽ ᱱᱟᱯᱟᱭ᱾ ᱥᱳ ᱯᱷᱟᱭᱱᱟᱞᱤ ᱱᱤᱛᱚᱜ ᱤᱧ ᱥᱮᱴᱮᱨ ᱮᱱᱟ ᱞᱟᱭᱤᱴ ᱦᱟᱣᱩᱥ ᱵᱤᱪ᱾ ᱟᱨ ᱥᱟᱢᱟᱝ ᱨᱮ ᱧᱮᱞᱚᱜ ᱠᱟᱱ ᱫᱚ ᱞᱟᱭᱤᱴ ᱦᱟᱣᱩᱥ᱾ ᱟᱨ ᱱᱚᱣᱟ ᱠᱚᱨᱮ ᱵᱚᱱ ᱧᱮᱞ ᱫᱟᱲᱮᱭᱟᱜ ᱠᱟᱱᱟ ᱯᱩᱱᱭᱟ ᱡᱟᱦᱟᱡᱽ ᱢᱮᱱᱟᱜᱼᱟ᱾ ᱟᱨ ᱦᱚᱲ ᱠᱚ ᱤᱱᱡᱚᱭ ᱡᱚᱝᱟᱜ ᱠᱟᱱᱟ᱾ ᱧᱮᱞ ᱫᱟᱲᱮᱭᱟᱭ ᱠᱟᱱᱟ ᱵᱚᱱ ᱱᱤᱛᱚᱜ ᱪᱟᱸᱫᱚ ᱪᱮᱛᱟᱱ ᱨᱮ ᱢᱮᱱᱟᱭᱟ ᱱᱤᱛ ᱦᱚᱸ᱾ ᱟᱵᱚ ᱧᱮᱞ ᱞᱮᱠᱷᱟᱱ ᱥᱚᱢᱚᱭ 6 ᱵᱟᱡᱮ ᱮᱱᱟ᱾ ᱟᱨ ᱟᱹᱭᱩᱵ ᱵᱮᱞᱟ ᱚᱠᱛᱮ ᱨᱮᱭᱟᱜ ᱱᱟᱡᱟᱨᱟ ᱠᱩᱪ ᱤᱥ ᱯᱨᱚᱠᱟᱨ ᱧᱮᱞᱚᱜ ᱠᱟᱱᱟ᱾ ᱱᱤᱛᱚᱜ ᱫᱚ ᱛᱷᱚᱲᱟ ᱜᱟᱱ ᱞᱟᱦᱟ ᱧᱚᱜ ᱵᱚᱱ ᱪᱟᱞᱟᱜᱼᱟ, ᱛᱷᱚᱲᱟ ᱥᱩᱨ ᱧᱚᱜ ᱠᱷᱚᱱ ᱧᱮᱞ ᱦᱩᱭᱩᱜᱼᱟ, ᱛᱷᱚᱲᱟ ᱯᱷᱳᱴᱳ ᱠᱚ ᱯᱷᱳᱴᱳ ᱵᱟᱲᱟ ᱦᱩᱭᱩᱜᱼᱟ᱾ ᱩᱥᱠᱮ ᱵᱟᱫ ᱱᱚᱣᱟ ᱠᱚᱨᱮ ᱵᱚᱱ ᱧᱮᱞ ᱫᱟᱲᱮᱭᱟᱜᱼᱟ ᱪᱮᱫ ᱞᱮᱠᱟ ᱠᱚ ᱵᱮᱱᱟᱣ ᱵᱟᱲᱟ ᱟᱠᱟᱫᱟ ᱜᱤᱫᱽᱨᱟᱹ ᱠᱚ᱾ ᱟᱨ ᱟᱫᱚᱢ ᱦᱚᱲ ᱠᱚ ᱫᱩᱲᱩᱵ ᱵᱟᱲᱟ ᱠᱟᱱᱟ, ᱟᱫᱚᱢ ᱠᱚ ᱰᱟᱹᱵᱽᱨᱟᱹᱜ ᱠᱟᱱᱟ, ᱤᱱᱡᱚᱭ ᱡᱚᱝᱟᱜ ᱠᱟᱱᱟ ᱠᱚ᱾ ᱟᱨ ᱤᱧ ᱦᱚᱸ ᱱᱚᱝᱠᱟᱧ ᱫᱟᱬᱟ ᱵᱟᱲᱟ ᱡᱚᱝᱟᱜ ᱠᱟᱱᱟ᱾ ᱥᱩᱨ ᱧᱚᱜ ᱥᱮᱫ ᱤᱧ ᱪᱟᱞᱟᱜ ᱠᱟᱱᱟ ᱱᱚᱜᱼᱚ ᱱᱚᱝᱠᱟ᱾ ᱟᱨ ᱵᱚᱱ ᱧᱮᱞ ᱫᱟᱲᱮᱭᱟᱜ ᱠᱟᱱᱟ ᱱᱤᱛ ᱦᱚᱸ ᱵᱷᱤᱲ ᱜᱮᱭᱟ ᱟᱨ ᱱᱤᱛ ᱦᱟᱹᱵᱤᱡ ᱪᱟᱸᱫᱳ ᱦᱚᱸ ᱵᱟᱭ ᱦᱟᱹᱥᱩᱨ ᱠᱟᱱᱟ᱾ ᱟᱨ ᱱᱚᱣᱟ ᱠᱚᱨᱮ, ᱱᱚᱣᱟ ᱠᱚᱱᱟ ᱢᱟᱪᱷᱟ ᱨᱮ ᱰᱷᱮᱨ ᱢᱟᱪᱷᱟ ᱠᱚ ᱰᱟᱹᱵᱽᱨᱟᱹᱜ ᱠᱟᱱᱟ᱾ ᱟᱨ ᱱᱚᱜᱼᱚ ᱱᱚᱝᱠᱟ ᱱᱟᱡᱟᱨᱟ᱾ ᱥᱳ ᱯᱷᱟᱭᱱᱟᱞᱤ ᱱᱤᱛᱚᱜ ᱱᱚᱣᱟ ᱥᱩᱨ ᱨᱮᱧ ᱥᱮᱴᱮᱨᱱᱟ, ᱱᱤᱭᱟᱹ ᱞᱟᱭᱤᱴ ᱦᱟᱣᱩᱥ ᱥᱩᱨ ᱨᱮ᱾ ᱟᱨ ᱥᱟᱢᱟᱝ ᱨᱮᱵᱚᱱ ᱧᱮᱞᱮᱫ ᱠᱟᱱ ᱱᱤᱭᱟᱹ ᱫᱚ ᱞᱟᱭᱤᱴ ᱦᱟᱣᱩᱥ᱾ ᱟᱨ ᱤᱧ ᱦᱚᱸ ᱱᱚᱸᱰᱮ ᱦᱟᱹᱵᱤᱡ ᱤᱧ ᱥᱮᱴᱮᱨᱱᱟ᱾ ᱟᱨ ᱵᱚᱱ ᱧᱮᱞᱮᱫ ᱠᱚᱣᱟ ᱱᱚᱸᱰᱮ ᱠᱚ ᱯᱩᱨᱟᱹ ᱠᱚ ᱤᱱᱡᱚᱭ ᱡᱚᱝ ᱠᱟᱱᱟ᱾ ᱟᱨ ᱱᱚᱛᱮ ᱨᱮ ᱥᱟᱱᱥᱮᱴ ᱦᱩᱭᱩᱜ ᱠᱟᱱᱟ, ᱛᱤᱱᱟᱹᱜ ᱢᱚᱡᱽ᱾ ᱪᱟᱸᱫᱳᱭ ᱦᱟᱹᱥᱩᱨᱚᱜ ᱞᱟᱹᱜᱤᱫ ᱧᱮᱞ ᱫᱟᱲᱮᱭᱟᱭ ᱠᱟᱱᱟ ᱵᱚᱱ, ᱛᱤᱱᱟᱹᱜ ᱢᱚᱡᱽ ᱧᱮᱞᱚᱜ ᱠᱟᱱᱟ ᱱᱤᱭᱟᱹ ᱟᱹᱭᱩᱵ ᱚᱠᱛᱮ ᱨᱮᱭᱟᱜ᱾ ᱱᱚᱛᱮ ᱜᱳᱞᱟᱯᱤ ᱜᱳᱞᱟᱯᱤ ᱨᱚᱝ ᱟᱨ ᱱᱚᱛᱮᱱᱟᱜ ᱞᱟᱭᱤᱴ ᱦᱟᱣᱩᱥ ᱟᱹᱰᱤ ᱢᱚᱡᱽ ᱢᱮᱪᱤᱝ ᱠᱟᱱᱟ, ᱨᱤᱢᱤᱞ ᱟᱨ ᱱᱚᱣᱟ ᱞᱟᱭᱤᱴ ᱦᱟᱣᱩᱥ᱾ ᱟᱨ ᱤᱧ ᱱᱚᱜᱼᱚ ᱱᱚᱝᱠᱟ ᱛᱟᱲᱟᱢ ᱤᱫᱤᱭᱮᱫᱟ᱾ ᱟᱨ ᱢᱤᱫ ᱜᱷᱟᱹᱲᱤ ᱱᱚᱣᱟ ᱠᱚᱨᱮ ᱵᱚᱱ ᱯᱷᱳᱴᱳ ᱵᱟᱲᱟᱜᱼᱟ ᱟᱨ ᱵᱚᱱ ᱨᱩᱣᱟᱹᱲᱚᱜᱼᱟ᱾ ᱡᱚ ᱥᱚᱢᱚᱭ ᱛᱟᱦᱮᱸ ᱠᱟᱱᱟ ᱛᱮᱦᱮᱧ ᱤᱱᱡᱚᱭ ᱨᱮᱭᱟᱜ, ᱢᱤᱫ ᱜᱷᱟᱹᱲᱤ ᱛᱷᱚᱲᱟ ᱜᱟᱱ ᱢᱟᱭᱤᱱᱰ ᱯᱷᱨᱮᱥ ᱵᱟᱲᱟ ᱦᱩᱭᱱᱟ᱾ ᱟᱨ ᱛᱤᱱᱟᱹᱜ ᱢᱚᱡᱽ ᱧᱮᱞᱚᱜ ᱠᱟᱱᱟ ᱱᱟᱡᱟᱨᱟ᱾ ᱧᱮᱞ ᱫᱟᱲᱮ ᱠᱚ ᱠᱟᱱᱟ ᱵᱚᱱ ᱪᱮᱫ ᱞᱮᱠᱟ ᱠᱚ ᱤᱱᱡᱚᱭ ᱡᱚᱝᱟᱜ ᱠᱟᱱᱟ᱾ ᱟᱨ ᱱᱚᱜᱼᱚᱭ ᱦᱟᱸᱜ ᱪᱟᱸᱫᱳᱭ ᱦᱟᱹᱥᱩᱨᱚᱜ ᱞᱟᱹᱜᱤᱫ᱾ ᱟᱨ ᱱᱚᱣᱟ ᱛᱟᱦᱮᱸ ᱠᱟᱱᱟ ᱞᱟᱭᱤᱴ ᱦᱟᱣᱩᱥ᱾ ᱟᱨ ᱡᱟᱦᱟᱡᱽ ᱨᱮ ᱦᱟᱱᱮ ᱞᱟᱭᱤᱴ ᱠᱚ ᱡᱩᱞ ᱡᱟᱣᱨᱟ ᱠᱮᱫᱟ᱾ ᱧᱮᱞ ᱫᱟᱲᱮᱭᱟᱜ ᱠᱟᱱᱟ ᱵᱚᱱ ᱵᱟᱹᱭ ᱵᱟᱹᱭ ᱛᱮ ᱱᱤᱛᱚᱜ ᱧᱩᱦᱩᱢ ᱱᱟ᱾ ᱟᱨ ᱱᱤᱛᱚᱜ ᱫᱚᱧ ᱨᱩᱣᱟᱹᱲᱚᱜ ᱠᱟᱱᱟ᱾ ᱴᱷᱤᱠ ᱜᱮᱭᱟ, ᱛᱚᱵᱮ ᱛᱮᱦᱮᱧ ᱫᱚ ᱱᱤᱱᱟᱹᱜ ᱦᱟᱹᱵᱤᱡ ᱜᱮ᱾ ᱟᱨ ᱵᱚᱱ ᱧᱟᱯᱟᱢ ᱠᱟᱱᱟ ᱫᱟᱨᱟᱭ ᱵᱷᱤᱰᱤᱭᱳ ᱨᱮ᱾ ᱛᱚᱵ ᱛᱚᱠ ᱠᱮ ᱞᱤᱭᱮ ᱡᱚᱛᱚ ᱠᱚ ᱡᱚᱦᱟᱨ᱾